ᱟᱯᱮ ᱡᱚᱛᱚ ᱠᱚ ᱤᱧᱟᱹᱜ ᱭᱩᱴᱤᱭᱩᱵ ᱪᱮᱱᱮᱞ ᱵᱮᱥᱨᱟ ᱨᱤᱠᱨᱤᱭᱮᱥᱚᱱ ᱨᱮ ᱥᱟᱹᱜᱩᱱ ᱡᱚᱦᱟᱨ᱾ ᱱᱚᱣᱟ ᱪᱮᱱᱮᱞ ᱡᱟᱹᱨᱩᱲ ᱛᱮ ᱥᱟᱵᱥᱠᱨᱟᱭᱤᱵ ᱛᱟᱞᱮ ᱯᱮ᱾ ᱟᱨ ᱥᱮᱭᱟᱨ ᱟᱨ ᱠᱚᱢᱮᱱᱴ ᱟᱨ ᱞᱟᱭᱤᱠ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱵᱚᱱ ᱧᱟᱯᱟᱢᱚᱜ ᱠᱟᱱᱟ ᱟᱨᱦᱚᱸ ᱱᱮᱠᱥᱴ ᱵᱷᱤᱰᱤᱭᱳ ᱨᱮ ᱟᱹᱰᱤ ᱞᱚᱜᱚᱱ᱾ ᱦᱮᱸᱫᱟ ᱵᱟᱹᱵᱩ, ᱪᱮᱫ ᱯᱮ ᱪᱮᱠᱟᱭ ᱫᱟ ᱭᱟ? ᱠᱷᱮᱞ ᱡᱚᱝ ᱠᱟᱱᱟᱞᱮ᱾ ᱟᱨ ᱚᱠᱟ ᱞᱮᱠᱟ, ᱱᱟᱯᱟᱭ ᱜᱮᱭᱟ ᱯᱮ ᱛᱚ? ᱤᱥᱣᱚᱨᱟᱜ ᱫᱟᱭᱟ ᱛᱮᱞᱮ ᱱᱟᱯᱟᱭ ᱵᱟᱲᱟ ᱜᱮᱭᱟ᱾ ᱪᱮᱫ ᱯᱮ ᱢᱮᱱ ᱠᱮᱫᱟ? ᱵᱚᱞᱮ ᱤᱥᱣᱚᱨᱟᱜ ᱫᱟᱭᱟ ᱛᱮᱞᱮ ᱱᱟᱯᱟᱭ ᱜᱮᱭᱟ? ᱟᱨᱮ ᱞᱳᱲᱳ, ᱤᱥᱣᱚᱨ ᱫᱚ ᱢᱮᱱᱟᱭ ᱜᱮ ᱵᱟᱹᱱᱩᱭᱟ᱾ ᱫᱟ ᱥᱟᱨ, ᱪᱮᱠᱟᱛᱮᱢ ᱢᱮᱱ ᱠᱮᱭᱟ ᱡᱮ ᱤᱥᱣᱚᱨ ᱵᱟᱹᱱᱩᱭᱟᱭ? ᱟᱨᱮ ᱵᱤᱜᱽᱭᱟᱱᱮ ᱢᱮᱱ ᱮᱫᱟ, ᱚᱱᱠᱟᱱ ᱪᱤᱡᱽ ᱡᱟᱦᱟᱱᱟᱜ ᱫᱚ ᱵᱟᱢ ᱡᱚᱴᱮᱫ ᱠᱮ ᱟᱨ ᱡᱟᱦᱟᱸᱭ ᱫᱚ ᱢᱮᱫ ᱛᱮ ᱵᱟᱢ ᱧᱮᱞ ᱠᱮ, ᱢᱚᱛᱞᱚᱵ ᱚᱱᱟ ᱫᱚ ᱢᱮᱱᱟᱜ ᱜᱮ ᱵᱟᱹᱱᱩᱜᱼᱟ᱾ ᱚᱱᱟᱛᱮ ᱤᱥᱣᱚᱨ ᱫᱚ ᱵᱟᱹᱱᱩᱭᱟ᱾ ᱟᱨᱮ ᱥᱮᱱᱥ ᱞᱟᱜᱟᱣ ᱢᱮ, ᱥᱮᱱᱥ᱾ ᱤᱧ ᱴᱷᱮᱱ ᱫᱚ ᱥᱮᱱᱥ ᱢᱮᱱᱟᱜᱼᱟ ᱟᱨ ᱤᱧ ᱫᱚ ᱥᱮᱱᱥ ᱤᱧ ᱞᱟᱜᱟᱣ ᱮᱫᱟ᱾ ᱤᱧᱟᱹᱜ ᱥᱮᱱᱥ ᱛᱮ ᱥᱚᱪᱟᱣ ᱠᱟᱛᱮᱧ ᱞᱟᱹᱭ ᱮᱫᱟ᱾ ᱦᱮᱸᱫᱟ ᱥᱟᱨ᱾ ᱨᱚᱲ ᱢᱮ ᱵᱟᱹᱵᱩ᱾ ᱟᱢᱟᱜ ᱥᱮᱱᱥ ᱫᱚᱢ ᱧᱮᱞ ᱠᱟᱜ ᱜᱮᱭᱟ? ᱵᱟᱹᱧ ᱧᱮᱞ ᱠᱟᱫᱟ ᱭᱟ᱾ ᱡᱚᱴᱮᱫ ᱠᱟᱜ ᱜᱮᱭᱟᱢ? ᱚᱱᱟ ᱦᱚᱸᱛᱚ ᱵᱟᱹᱧ ᱡᱚᱴᱮᱫ ᱠᱟᱫᱟ᱾ ᱛᱟ ᱤᱥᱠᱟ ᱢᱚᱛᱞᱚᱵ ᱫᱚ ᱦᱩᱭᱩᱜ ᱠᱟᱱᱟ ᱟᱢᱟᱜ ᱥᱮᱱᱥ ᱜᱮ ᱵᱟᱹᱱᱩᱜ ᱛᱟᱢᱟ᱾